ᱟᱨ ᱢᱤᱫᱴᱟᱝ ᱠᱟᱛᱷᱟ ᱟᱯᱮ ᱵᱤᱪᱟᱹᱨ ᱞᱮᱠᱟᱧ ᱵᱩᱡᱷᱟᱹᱣ ᱯᱮᱭᱟ᱾ ᱡᱮᱭᱥᱮ ᱵᱷᱟᱨᱚᱛ ᱫᱤᱥᱚᱢ ᱨᱤᱱ ᱪᱟᱹᱥᱤ ᱠᱚ ᱞᱟᱹᱜᱤᱫ, ᱠᱤᱥᱟᱱ ᱠᱚ ᱞᱟᱹᱜᱤᱫ ᱫᱤᱞᱞᱤ ᱨᱮ ᱟᱱᱫᱳᱞᱚᱱ ᱪᱟᱞᱟᱜ ᱠᱟᱱᱟ᱾ ᱛᱚ ᱛᱮᱦᱮᱧ ᱵᱷᱟᱨᱚᱛ ᱫᱤᱥᱚᱢ ᱨᱤᱱ 20 ᱠᱷᱚᱡ ᱰᱷᱮᱨ ᱯᱚᱞᱤᱴᱤᱠᱟᱞ ᱯᱟᱨᱴᱤ ᱦᱚᱸ ᱚᱱᱟ ᱥᱟᱯᱳᱨᱴ ᱨᱮᱠᱚ ᱟᱬᱜᱚᱭᱮᱱᱟ, ᱡᱮᱛᱮ ᱯᱟᱨᱴᱤ ᱠᱚᱜᱮ᱾ ᱟᱫᱚ ᱥᱟᱨᱱᱟ ᱫᱷᱚᱨᱚᱢ ᱠᱳᱰ ᱞᱟᱹᱜᱤᱫ ᱦᱚᱸ ᱦᱩᱱᱟᱹᱝ ᱟᱵᱚᱨᱮᱱ ᱡᱮᱛᱮ ᱯᱟᱨᱴᱤ ᱨᱮᱱ MLA, MP ᱠᱚ, ᱥᱚᱝᱜᱚᱴᱷᱚᱱ ᱠᱚ ᱥᱟᱯᱳᱨᱴ ᱨᱮᱠᱚ ᱟᱬᱜᱚ ᱞᱮᱱᱠᱷᱟᱱ ᱟᱹᱰᱤ ᱞᱟᱜᱮ ᱱᱚᱣᱟ ᱠᱟᱹᱢᱤ ᱜᱟᱱᱚᱜᱼᱟ᱾ ᱟᱫᱚ JMM party ᱪᱟᱹᱥᱤ ᱠᱚ ᱞᱟᱹᱜᱤᱫ ᱫᱚᱭ ᱟᱬᱜᱚᱭᱮᱱᱟ, ᱪᱮᱫᱟᱜ? ᱵᱷᱳᱴ ᱵᱮᱝᱠ ᱞᱟᱹᱜᱤᱫ, ᱡᱮ ᱱᱩᱠᱩ ᱵᱟᱹᱧ ᱥᱟᱯᱳᱨᱴ ᱞᱮᱠᱚ ᱠᱷᱟᱱ ᱵᱷᱳᱴ ᱱᱟᱦᱟᱜ ᱪᱟᱨᱪᱟ ᱨᱮ ᱦᱤᱡᱩᱜᱼᱟ, ᱪᱟᱹᱥᱤ ᱠᱚ ᱵᱟᱭ ᱜᱚᱲᱚᱣᱟᱫ ᱠᱚᱣᱟ᱾ ᱞᱮᱠᱤᱱ ᱥᱟᱨᱱᱟ ᱫᱷᱚᱨᱚᱢ ᱟᱱᱫᱳᱞᱚᱱ ᱨᱮᱫᱚ ᱵᱟᱭ ᱜᱚᱲᱚᱣᱟ᱾ ᱱᱟ ᱟᱡ ᱥᱟᱨᱱᱟ ᱫᱷᱚᱨᱚᱢ ᱟᱱᱫᱳᱞᱚᱱᱮ ᱥᱟᱢᱟᱝᱮᱜᱼᱟ, ᱡᱮ ᱟᱞᱮ ᱥᱮᱫ ᱠᱷᱚᱡ ᱱᱚᱣᱟ ᱟᱱᱫᱳᱞᱚᱱ ᱦᱩᱭᱩᱜᱼᱟ, ᱫᱷᱟᱨᱱᱟ ᱯᱨᱚᱫᱚᱨᱥᱚᱱ, ᱡᱩᱞᱩᱥ ᱡᱤᱞᱟᱹ ᱡᱤᱞᱟᱹ ᱨᱮ, ᱨᱟᱡᱽ ᱨᱮ᱾ ᱟᱫᱚ ᱟᱵᱚ ᱠᱚ ᱱᱚᱣᱟ ᱠᱚ ᱵᱩᱡᱷᱟᱹᱣ ᱫᱚᱨᱠᱟᱨ᱾ JMM ᱮᱠᱞᱟ ᱫᱚ ᱵᱟᱝᱟ, BJP ᱦᱚᱸ ᱵᱟᱭ ᱜᱚᱲᱚᱜ ᱠᱟᱱᱟ, ᱠᱚᱝᱜᱨᱮᱥ ᱦᱚᱸ ᱵᱟᱭ ᱜᱚᱲᱚᱜ ᱠᱟᱱᱟ, ᱟᱡᱥᱩ ᱯᱟᱨᱴᱤ ᱢᱤᱫᱴᱟᱝ ᱢᱮᱱᱟᱭᱟ, ᱞᱟᱞᱩ ᱯᱟᱨᱴᱤ ᱦᱚᱸ ᱵᱟᱭ ᱜᱚᱲᱚᱜ ᱠᱟᱱᱟ᱾ ᱡᱟᱱᱛᱟ ᱫᱚᱞ ᱤᱭᱩᱱᱟᱭᱴᱮᱰ ᱫᱚ ᱤᱧ ᱯᱨᱚᱫᱮᱥ ᱥᱚᱵᱷᱟᱯᱚᱛᱤ ᱠᱟᱱ ᱛᱤᱧ, ᱤᱧᱤᱧ ᱢᱮᱱ ᱡᱩᱴᱤᱡ ᱠᱟᱜ ᱠᱟᱱᱟ᱾ ᱱᱩᱠᱩ ᱦᱚᱸ ᱟᱹᱰᱤ ᱜᱟᱱ ᱪᱷᱟᱹᱛᱤᱠ ᱫᱚ ᱵᱟᱠᱚ ᱵᱩᱡᱷᱟᱹᱣᱟ ᱱᱚᱣᱟ ᱠᱚᱫᱚ, ᱞᱮᱠᱤᱱ ᱤᱧ ᱯᱨᱮᱥᱤᱰᱮᱱᱴ ᱠᱟᱱ ᱛᱤᱧ ᱢᱮᱱ ᱡᱩᱴᱤᱡ ᱠᱟᱜ ᱠᱟᱹᱱᱟᱹᱧ ᱡᱮ ᱡᱟᱱᱛᱟ ᱫᱚᱞ ᱤᱭᱩᱱᱟᱭᱴᱮᱰ ᱫᱚ ᱱᱚᱣᱟ ᱨᱮ ᱜᱚᱲᱚᱜ ᱠᱟᱱᱟ᱾ ᱤᱱᱟᱹᱜ ᱦᱚᱸᱛᱚ ᱮᱴᱟᱜ ᱯᱟᱨᱴᱤ ᱵᱟᱞᱟ ᱵᱟᱠᱚ ᱨᱚᱲᱮᱫᱼᱟ᱾ ᱫᱚ ᱞᱮᱠᱤᱱ ᱟᱵᱚᱣᱟᱜ ᱠᱟᱹᱢᱤ ᱠᱟᱹᱢᱤ ᱛᱮ ᱩᱱᱠᱩ ᱪᱮᱛᱟᱱ ᱨᱮᱱᱟᱜ ᱯᱨᱮᱥᱟᱨ ᱵᱮᱱᱟᱜᱼᱟ᱾ ᱟᱫᱚ ᱟᱵᱚ ᱛᱟᱞᱟᱨᱮ ᱠᱩᱪ ᱵᱟᱦᱟᱥ ᱠᱚ ᱨᱟᱠᱟᱵᱮᱜᱼᱟ, ᱟᱨᱮ ᱥᱟᱞᱠᱷᱟᱱ ᱢᱩᱨᱢᱩ ᱢᱟ ᱡᱟᱫᱤᱭᱩ ᱞᱤᱰᱟᱨ ᱠᱟᱱᱟᱭ, ᱱᱩᱭ ᱜᱮ BJP ᱢᱮᱛᱟᱭ ᱠᱷᱟᱱ ᱜᱮᱛᱚ ᱦᱩᱭᱩᱜᱼᱟ᱾ ᱟᱫᱚ BJP ᱫᱚ ᱪᱮᱫ ᱥᱟᱱᱛᱟᱲ ᱠᱚᱣᱟᱜ ᱯᱟᱨᱴᱤ ᱠᱟᱱᱟ ᱪᱮ ᱟᱹᱫᱤᱵᱟᱹᱥᱤ ᱠᱚᱣᱟᱜ ᱯᱟᱨᱴᱤ ᱠᱟᱱᱟ? ᱪᱮ ᱡᱟᱱᱛᱟ ᱫᱚᱞ ᱤᱭᱩᱱᱟᱭᱴᱮᱰ ᱦᱚᱸ ᱪᱮᱫ ᱥᱟᱱᱛᱟᱲ ᱠᱚᱣᱟᱜ ᱠᱟᱱᱟ ᱪᱮ ᱟᱹᱫᱤᱵᱟᱹᱥᱤ ᱠᱚᱣᱟᱜ ᱠᱟᱱᱟ? ᱟᱫᱚ ᱟᱹᱰᱤ ᱠᱚᱠᱞᱚ ᱵᱚᱠᱞᱚ ᱞᱮᱠᱟ ᱱᱚᱣᱟ ᱜᱟᱞᱢᱟᱨᱟᱣ, ᱡᱮ ᱥᱟᱞᱠᱷᱟᱱ ᱢᱩᱨᱢᱩᱭ ᱢᱮᱱ ᱞᱮᱠᱷᱟᱱ ᱜᱮ ᱦᱩᱭᱩᱜᱼᱟ᱾ ᱟᱫᱚ ᱪᱮᱫ ᱥᱟᱞᱠᱷᱟᱱ ᱢᱩᱨᱢᱩᱣᱟᱜ ᱯᱟᱨᱴᱤ ᱠᱟᱱᱟ ᱡᱟᱱᱛᱟ ᱫᱚᱞ ᱤᱭᱩᱱᱟᱭᱴᱮᱰ ᱪᱮ BJP ᱫᱚ? ᱪᱮ ᱚᱸᱰᱮ ᱫᱚ ᱮᱠᱮᱱ ᱥᱟᱱᱛᱟᱲ ᱟᱨ ᱟᱹᱫᱤᱵᱟᱹᱥᱤ ᱢᱮᱱᱟᱜ ᱠᱚᱣᱟ? ᱟᱨᱮ 1% ᱠᱚ ᱦᱩᱭᱩᱜᱼᱟ᱾ ᱛᱚ 99% ᱦᱚᱲ ᱫᱚ ᱟᱢ ᱞᱟᱹᱜᱤᱫ ᱪᱮᱫ ᱮ ᱵᱤᱪᱟᱹᱨᱟ? ᱪᱮᱫᱟᱜ ᱮ ᱵᱤᱪᱟᱹᱨᱟ? ᱟᱫᱚ ᱱᱚᱝᱠᱟᱱᱟᱜ ᱨᱚᱲ ᱛᱮᱫᱚ ᱠᱟᱹᱢᱤ ᱵᱟᱭ ᱜᱟᱱᱚᱜᱼᱟ᱾ ᱟᱨ ᱟᱵᱚ ᱠᱮᱵᱚᱞ JMM ᱵᱤᱨᱳᱫᱷ ᱨᱮ ᱵᱟᱹᱱᱩᱜ ᱠᱚᱣᱟ, BJP ᱦᱚᱸᱵᱚ ᱵᱤᱨᱳᱫᱷ ᱮ ᱠᱟᱱᱟ, ᱠᱚᱝᱜᱨᱮᱥ ᱦᱚᱸ ᱟᱨ ᱡᱮᱛᱮ ᱯᱟᱨᱴᱤ ᱜᱮ, ᱠᱟᱨᱚᱱ ᱵᱟᱠᱚ ᱜᱚᱲᱚ ᱟᱵᱚ ᱠᱟᱱᱟ᱾ ᱡᱮᱥᱮ ᱦᱚᱞᱟ ᱜᱮ ᱤᱧ ᱞᱟᱹᱭᱟᱫ ᱯᱮᱭᱟ, ᱩᱱᱤ BJP ᱨᱤᱱᱤᱡ West Bengal General Secretary, State General Secretary, ᱩᱱᱤ ᱫᱚ ᱯᱩᱨᱟᱹ ᱡᱮᱨᱮᱫ ᱮ ᱫᱚᱨᱠᱟᱨ᱾ ᱦᱚᱲ ᱱᱚᱣᱟ ᱠᱚ ᱵᱟᱰᱟᱭ ᱢᱟ ᱡᱮ ᱱᱩᱭ BJP ᱨᱤᱱᱤᱡ ᱢᱤᱫᱴᱟᱝ ᱢᱟᱨᱟᱝ ᱯᱚᱫᱟᱫᱷᱤᱠᱟᱨᱤ ᱪᱮᱫᱟᱜ ᱮ ᱢᱮᱱᱟ ᱡᱮ ᱥᱟᱨᱱᱟ ᱫᱷᱚᱨᱚᱢ ᱠᱚᱠᱚᱭ ᱠᱚ, ᱩᱱᱠᱩ ᱫᱚ ᱱᱟᱠᱥᱟᱞ ᱠᱟᱱᱟ ᱠᱚ, ᱨᱮᱞ ᱨᱳᱰ ᱡᱟᱢ ᱣᱟᱞᱟ ᱠᱚ ᱱᱟᱠᱥᱟᱞ ᱠᱟᱱᱟ᱾ ᱛᱚ 2011 ᱥᱟᱞ ᱨᱮ 50 ᱞᱟᱠᱷ ᱦᱚᱲ ᱥᱟᱨᱱᱟ ᱫᱷᱚᱨᱚᱢ ᱠᱚ ᱚᱞ ᱞᱟᱜᱼᱟ᱾ ᱵᱷᱟᱨᱚᱛ ᱫᱤᱥᱚᱢ ᱨᱮ 50 ᱞᱟᱠᱷ ᱦᱚᱲ ᱫᱚ ᱪᱮᱫ ᱱᱟᱠᱥᱟᱞ ᱠᱟᱱᱟ ᱠᱚ? ᱟᱨ ᱥᱚᱝᱵᱤᱫᱷᱟᱱ ᱨᱮ ᱫᱷᱚᱨᱚᱢ ᱨᱮᱭᱟᱜ ᱢᱟᱱᱚᱛ ᱨᱮᱭᱟᱜ ᱯᱨᱟᱵᱫᱷᱟᱱ ᱢᱮᱱᱟᱜᱼᱟ ᱚᱱᱩᱪᱷᱮᱫ 25 ᱨᱮ, ᱛᱚ ᱚᱱᱟ ᱯᱨᱟᱵᱫᱷᱟᱱ ᱦᱚᱸ ᱛᱚᱵᱮ ᱱᱟᱠᱥᱟᱞ ᱯᱨᱟᱵᱫᱷᱟᱱ ᱠᱟᱱᱟ᱾ ᱛᱚ ᱟᱹᱰᱤ ᱱᱚᱣᱟ ᱵᱚᱠᱟ ᱴᱟᱭᱤᱯ ᱜᱟᱞᱢᱟᱨᱟᱣ᱾ ᱴᱷᱤᱠ ᱚᱱᱠᱟ ᱜᱮ ᱛᱮᱦᱮᱧ ᱫᱟᱭᱱᱤᱠ ᱡᱟᱜᱽᱨᱚᱱ ᱠᱷᱚᱵᱚᱨ ᱠᱟᱜᱚᱡᱽ ᱡᱷᱟᱲᱠᱷᱚᱸᱰ ᱨᱮ ᱮᱠᱫᱚᱢ ᱯᱷᱨᱚᱱᱴ ᱯᱮᱡᱽ ᱨᱮᱠᱚ ᱚᱞ ᱟᱠᱟᱫᱼᱟ, ᱢᱤᱫᱴᱟᱝ ᱰᱟᱠᱛᱟᱨ ᱨᱟᱡᱽᱠᱤᱥᱳᱨ ᱢᱟᱨᱰᱤ ᱪᱮ ᱪᱤᱞᱤ ᱠᱟᱱᱟᱭ, ᱩᱱᱤ ᱢᱮᱱᱮᱜᱼᱟᱭ ᱥᱟᱨᱱᱟ ᱫᱷᱚᱨᱚᱢ ᱠᱚᱠᱚᱭ ᱠᱚᱫᱚ ᱤᱥᱟᱹᱭ ᱠᱚᱜᱮ ᱠᱚ ᱥᱟᱨᱱᱟ ᱫᱷᱚᱨᱚᱢ ᱠᱳᱰ ᱞᱮ ᱠᱷᱚᱡᱽ ᱠᱟᱱᱟ᱾ ᱟᱨ ᱡᱩᱫᱤ ᱡᱟᱦᱟᱸᱭ ᱢᱮᱱᱮᱜᱼᱟ ᱤᱥᱟᱹᱭ ᱠᱚᱜᱮ ᱱᱩᱠᱩ ᱠᱚ ᱨᱚᱲ ᱦᱚᱪᱚᱭᱮᱫ ᱠᱚᱣᱟ, ᱛᱚ ᱯᱨᱚᱢᱟᱱ ᱞᱟᱹᱭ ᱯᱮ, ᱚᱠᱚᱭ ᱤᱥᱟᱹᱭ ᱨᱚᱲ ᱦᱚᱪᱚᱭᱮᱫ ᱞᱮᱭᱟ? ᱡᱮ ᱪᱮᱫ ᱟᱞᱮᱭᱟᱜ ᱤᱥᱟᱹᱭ ᱠᱚ ᱥᱟᱞᱟᱜ ᱮᱜᱽᱨᱤᱢᱮᱱᱴ ᱦᱩᱭ ᱟᱠᱟᱱᱟ? ᱚᱱᱟ ᱵᱮᱢᱚᱛᱞᱚᱵ ᱨᱮᱭᱟᱜ ᱱᱚᱣᱟ ᱠᱚᱯᱮ ᱪᱷᱟᱯᱟᱭᱮᱫ, ᱱᱚᱣᱟ ᱴᱷᱤᱠ ᱠᱟᱛᱷᱟ ᱵᱟᱝ ᱠᱟᱱᱟ᱾ ᱟᱫᱚ ᱫᱟᱭᱱᱤᱠ ᱡᱟᱜᱽᱨᱚᱱ ᱠᱷᱚᱵᱚᱨ ᱠᱟᱜᱚᱡᱽ ᱫᱚ BJP ᱟᱜ ᱠᱟᱱᱟ, RSS ᱟᱜ ᱠᱟᱱᱟ᱾ ᱩᱱᱠᱩᱣᱟᱜ ᱠᱟᱛᱷᱟ ᱜᱮ ᱱᱩᱭ ᱫᱚᱭ ᱪᱷᱟᱯᱟᱭᱟ, ᱟᱵᱚᱣᱟᱜ ᱫᱚ ᱵᱟᱭ ᱪᱷᱟᱯᱟᱭᱟ᱾